ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮ ᱠᱟᱱᱟ᱾ ᱟᱨ ᱱᱚᱣᱟ ᱵᱷᱤᱰᱤᱭᱳ ᱨᱮ ᱟᱹᱰᱤ ᱢᱚᱥᱴ welcome ᱢᱮᱱᱟᱜᱼᱟ᱾ ᱫᱮᱞᱟ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱟᱵᱚ ᱡᱚᱛᱚ ᱠᱚ ᱢᱤᱞᱟᱹᱣ ᱠᱟᱛᱮ ᱥᱚᱥᱛᱚᱨ ᱠᱷᱚᱡ ᱢᱤᱫ ᱵᱟᱨ ᱠᱟᱛᱷᱟ ᱠᱚᱵᱚᱱ ᱪᱮᱫᱟ᱾ ᱟᱨ ᱚᱱᱟ ᱠᱚ ᱠᱟᱛᱷᱟ ᱡᱮᱢᱚᱱ ᱤᱥᱥᱚᱨ ᱟᱵᱚ ᱞᱟᱹᱜᱤᱫ ᱫᱩᱞᱟᱹᱲᱮ ᱥᱟᱹᱵᱤᱛ ᱟᱨ ᱤᱥᱥᱚᱨ ᱟᱵᱚᱣᱟᱜ ᱡᱤᱭᱚᱱ ᱞᱟᱹᱜᱤᱫ ᱵᱷᱚᱨ ᱟᱨ ᱥᱟᱹᱦᱟᱹᱭ ᱮᱢᱚᱜ ᱨᱮᱭᱟᱜ ᱢᱤᱫᱴᱮᱡ ᱢᱚᱱ ᱛᱟᱦᱮᱱ ᱛᱟᱭ᱾ ᱟᱫᱚ ᱛᱮᱦᱮᱧ ᱟᱢ, ᱤᱧ, ᱟᱵᱚ ᱡᱚᱛᱚ ᱠᱚ ᱛᱮᱦᱮᱧ ᱟᱵᱚ ᱩᱱᱤᱭᱟᱜ ᱠᱟᱛᱷᱟ ᱥᱮᱫ ᱢᱚᱱᱮ ᱵᱚᱱ ᱞᱟᱜᱟᱣ ᱠᱷᱟᱡ, ᱤᱥᱥᱚᱨ ᱦᱚᱸ ᱥᱟᱹᱨᱤᱜᱮ ᱟᱵᱚᱭ ᱧᱮᱞ ᱵᱚᱱᱟ, ᱵᱟᱝ ᱱᱩᱭ ᱜᱤᱫᱽᱨᱟᱹ ᱥᱮ ᱱᱩᱭ ᱦᱚᱲ ᱥᱮ ᱱᱩᱭ ᱵᱚᱭᱦᱟ, ᱱᱩᱭ ᱤᱧ ᱨᱮᱱ ᱜᱟᱛᱮ ᱤᱧᱟᱹᱜ ᱠᱟᱛᱷᱟ ᱥᱮᱫ ᱢᱚᱱᱮᱭ ᱞᱟᱜᱟᱣ ᱫᱟ, ᱛᱚᱵᱮ ᱩᱱᱤ ᱟᱢᱟᱜ ᱡᱤᱭᱚᱱ ᱞᱟᱹᱜᱤᱫ ᱢᱤᱫᱴᱮᱡ ᱢᱚᱱᱮ ᱡᱚᱝ ᱛᱟᱦᱮᱱ ᱛᱟᱭᱟ᱾ ᱛᱮᱦᱮᱧᱟᱜ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞᱮᱫ ᱠᱟᱱ ᱠᱷᱟᱡ ᱥᱮ ᱡᱟᱦᱟᱸ ᱠᱷᱚᱡ ᱜᱮᱢ ᱧᱮᱞᱮᱫ ᱠᱟᱱ ᱠᱷᱟᱡ, ᱛᱚᱵᱮ ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱢᱟ ᱥᱮᱭᱟᱨ ᱢᱮ, ᱞᱟᱭᱤᱠ ᱢᱮ ᱟᱨ ᱟᱢᱟᱜ ᱢᱚᱱᱮ ᱨᱮᱭᱟᱜ ᱠᱟᱛᱷᱟ ᱠᱚᱦᱚᱸ ᱠᱚᱢᱮᱱᱴ ᱢᱮ᱾ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱵᱷᱤᱰᱤᱭᱳ ᱠᱚ ᱟᱨᱦᱚᱸ ᱧᱟᱢ ᱞᱟᱹᱜᱤᱫ ᱢᱟ ᱥᱟᱵᱥᱠᱨᱟᱭᱤᱵ ᱠᱟᱱ᱾ ᱱᱚᱣᱟ ᱫᱚ ᱢᱤᱫᱴᱤᱡ ᱠᱚᱭᱡᱚᱝ ᱴᱤᱢ ᱠᱟᱱᱟ, ᱚᱠᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱢᱮᱱᱛᱮ ᱵᱟᱰᱟᱭᱚᱜ ᱠᱟᱱᱟ᱾ ᱱᱚᱣᱟ ᱠᱷᱚᱡ ᱤᱥᱥᱚᱨᱟᱜ ᱠᱟᱛᱷᱟ ᱠᱚ ᱡᱟᱣᱜᱮ ᱞᱟᱹᱭ ᱦᱟᱹᱴᱤᱧ ᱦᱩᱭᱩᱜ ᱠᱟᱱᱟ ᱟᱨ ᱚᱱᱠᱟ ᱞᱮᱠᱟᱛᱮ ᱤᱥᱥᱚᱨᱟᱜ ᱢᱚᱦᱤᱢᱟ ᱟᱨ ᱥᱟᱨᱦᱟᱣ ᱦᱩᱭᱩᱜ ᱢᱤᱫᱴᱤᱡ ᱠᱚᱭᱡᱚᱝ ᱴᱤᱢ ᱠᱟᱱᱟ ᱱᱚᱣᱟ ᱫᱚ᱾ ᱱᱚᱣᱟ ᱴᱤᱢ ᱨᱮ ᱡᱩᱫᱤ ᱵᱟᱢ ᱥᱮᱞᱮᱫ ᱠᱟᱱ ᱠᱷᱟᱡ ᱟᱨ ᱟᱢᱟᱜ ᱡᱟᱦᱟᱱᱟᱜ ᱱᱮᱦᱚᱨ ᱠᱚ ᱫᱚᱦᱚ ᱥᱟᱱᱟᱭᱮᱫ ᱢᱮ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸᱢ ᱥᱚᱢᱯᱚᱨᱠᱚ ᱫᱟᱲᱮᱭᱟᱜᱼᱟ ᱟᱨ ᱠᱚᱭᱡᱚᱝ ᱨᱮ ᱟᱢᱮᱢ ᱥᱮᱞᱮᱫ ᱫᱟᱲᱮᱭᱟᱜᱼᱟ᱾ ᱟᱫᱚ ᱢᱟᱲᱟᱝ ᱨᱮ ᱟᱢ ᱵᱟᱰᱟᱭ ᱦᱩᱭᱩᱜ ᱛᱟᱢᱟ ᱪᱮᱫ ᱞᱮᱠᱟ ᱥᱮᱞᱮᱫᱚᱜ ᱦᱩᱭᱩᱜᱼᱟ᱾ ᱫᱮᱞᱟ ᱵᱟᱝ ᱵᱤᱞᱚᱢ ᱠᱟᱛᱮ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱫᱮᱞᱟ ᱤᱥᱥᱚᱨᱟᱜ ᱠᱟᱛᱷᱟ ᱠᱷᱚᱡ ᱟᱵᱚ ᱛᱮᱦᱮᱧ ᱵᱚᱱ ᱪᱮᱫᱟ᱾ ᱛᱮᱦᱮᱧ ᱤᱥᱥᱚᱨ ᱛᱩᱞᱩᱡ ᱜᱟᱛᱮᱜ ᱫᱚ ᱛᱮᱦᱮᱧ ᱪᱮᱫ ᱠᱟᱱᱟ? ᱱᱚᱣᱟ ᱫᱷᱟᱹᱨᱛᱤ ᱨᱮ ᱢᱤᱫᱴᱮᱡ ᱜᱟᱛᱮᱜ ᱥᱚᱵᱫ ᱥᱮ ᱢᱤᱛᱨᱚᱛᱟ ᱥᱮ ᱯᱷᱨᱮᱱᱰᱥᱤᱯ, ᱱᱚᱣᱟ ᱫᱚ ᱛᱮᱦᱮᱧ ᱫᱚ ᱪᱮᱫ ᱠᱟᱱᱟ? ᱟᱨ ᱱᱚᱣᱟ ᱫᱚ ᱚᱠᱚᱭ ᱛᱩᱞᱩᱡ ᱟᱹᱰᱤ ᱡᱟᱹᱨᱩᱲᱚᱜ ᱠᱟᱱᱟ? ᱱᱚᱣᱟ ᱵᱟᱵᱚᱛ ᱨᱮ ᱫᱮᱞᱟ ᱵᱚᱱ ᱪᱮᱫ ᱡᱚᱝᱟ᱾ ᱥᱚᱥᱛᱚᱨ ᱱᱚᱣᱟ ᱵᱟᱵᱚᱛ ᱨᱮ ᱪᱮᱫ ᱞᱮᱠᱟᱱᱟᱜ ᱦᱚᱨ ᱥᱮᱫ ᱟᱵᱚᱭ ᱟᱹᱭᱩᱨᱮᱫ ᱵᱚᱱ ᱠᱟᱱᱟ, ᱥᱮ ᱪᱮᱫ ᱮ ᱞᱟᱹᱭ ᱵᱚᱱ ᱠᱟᱱᱟ, ᱪᱮᱫ ᱢᱟᱨᱜᱚᱫᱚᱨᱥᱚᱱ ᱟᱵᱚ ᱵᱚᱱ ᱧᱟᱢ ᱮᱫᱟ, ᱡᱮ ᱠᱤ ᱯᱷᱨᱮᱱᱰᱥᱤᱯ ᱛᱮᱦᱮᱧ ᱪᱮᱫ ᱞᱮᱠᱟ ᱦᱩᱭᱩᱜ ᱡᱟᱹᱨᱩᱲ ᱠᱟᱱᱟ, ᱢᱤᱛᱨᱚᱛᱟ ᱛᱮᱦᱮᱧ ᱪᱮᱫ ᱞᱮᱠᱟ ᱦᱩᱭᱩᱜ ᱡᱟᱹᱨᱩᱲ ᱠᱟᱱᱟ, ᱢᱮᱛᱟᱜ ᱢᱮ ᱜᱟᱛᱮᱜ ᱫᱚ ᱪᱮᱫ ᱞᱮᱠᱟᱱᱟᱜ ᱠᱟᱱᱟ᱾ ᱟᱨ ᱥᱟᱹᱨᱤᱜᱮ ᱜᱟᱛᱮ ᱥᱚᱵᱫ ᱟᱵᱚ ᱵᱚᱱ ᱟᱸᱡᱚᱢ ᱠᱟᱜ ᱜᱮᱭᱟ, ᱱᱚᱣᱟ ᱜᱟᱛᱮ ᱥᱚᱵᱫ ᱟᱵᱚ ᱵᱚᱱ ᱟᱸᱡᱚᱢ ᱠᱟᱜ ᱜᱮᱭᱟ ᱥᱮᱵᱚᱱ ᱵᱟᱰᱟᱭᱮᱫ ᱠᱟᱱ ᱜᱮᱭᱟ, ᱜᱟᱛᱮ ᱛᱟᱞᱟᱨᱮ ᱫᱩᱞᱟᱹᱲ ᱛᱟᱦᱮᱱ ᱠᱟᱱᱟ᱾ ᱟᱨ ᱜᱟᱛᱮ ᱛᱟᱞᱟ ᱨᱮᱫᱚ ᱠᱚ ᱜᱚᱲᱚ ᱡᱚᱝ ᱠᱟᱱᱟ᱾ ᱜᱟᱛᱮ ᱫᱚ ᱟᱡᱨᱮᱱ ᱜᱟᱛᱮ ᱞᱟᱹᱜᱤᱫ ᱟᱹᱰᱤ ᱫᱩᱞᱟᱹᱲᱮ ᱫᱚᱦᱚᱭᱮᱫᱟ, ᱥᱮ ᱜᱚᱲᱚᱜ ᱠᱟᱱᱟ, ᱥᱮ ᱟᱹᱰᱤ ᱢᱤᱫᱴᱮᱱ ᱢᱤᱞᱡᱩᱞ ᱛᱮᱠᱤᱱ ᱛᱟᱦᱮᱱ ᱠᱟᱱᱟ᱾ ᱡᱟᱦᱟᱸ ᱛᱮᱜᱮ ᱠᱤᱱ ᱪᱟᱞᱟᱜ ᱠᱟᱱᱟ, ᱢᱤᱫ ᱛᱮᱠᱤᱱ ᱪᱟᱞᱟᱜ ᱠᱟᱱᱟ ᱟᱨ ᱢᱤᱫ ᱢᱚᱱᱮ ᱡᱚᱝ ᱛᱟᱦᱮᱱ ᱠᱟᱱᱟ᱾ ᱩᱱᱠᱤᱱ ᱛᱟᱞᱟᱨᱮ ᱢᱮᱛᱟᱜ ᱢᱮ ᱫᱩᱞᱟᱹᱲ ᱛᱟᱦᱮᱱ ᱠᱟᱱᱟ᱾ ᱟᱨ ᱩᱱᱠᱤᱱ ᱢᱤᱢᱤᱫ ᱠᱟᱹᱢᱤ ᱥᱮ ᱢᱤᱢᱤᱫ ᱡᱟᱹᱨᱩᱲᱟᱜ ᱥᱮ ᱫᱷᱟᱹᱨᱛᱤ ᱨᱮ ᱡᱟᱦᱟᱸ ᱞᱮᱠᱟᱱᱟᱜ ᱜᱮ ᱢᱩᱥᱠᱤᱞᱟᱜ ᱦᱤᱡᱩᱜ ᱠᱟᱱ, ᱩᱱᱠᱤᱱ ᱫᱚ ᱟᱯᱟᱱ ᱟᱹᱯᱤᱱ ᱠᱤᱱ ᱜᱚᱲᱚ ᱡᱚᱝ ᱠᱟᱱᱟ᱾ ᱱᱚᱝᱠᱟ ᱞᱮᱠᱟᱛᱮ ᱱᱚᱣᱟ ᱜᱟᱛᱮ ᱵᱟᱵᱚᱛ ᱨᱮ ᱟᱵᱚ ᱵᱚᱱ ᱵᱟᱰᱟᱭ ᱠᱟᱜᱼᱟ᱾ ᱢᱮᱱᱠᱷᱟᱡ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱫᱷᱟᱹᱨᱛᱤ ᱨᱮ ᱢᱟᱱᱣᱟ ᱛᱟᱞᱟᱨᱮ ᱚᱠᱟ ᱜᱟᱛᱮ ᱡᱚᱝ ᱛᱟᱦᱮᱱ ᱠᱟᱱ, ᱚᱱᱟ ᱫᱚ ᱛᱤᱱᱟᱹᱜ ᱦᱟᱹᱵᱤᱡ ᱥᱟᱠᱥᱮᱥ ᱛᱟᱦᱮᱱ ᱠᱟᱱᱟ ᱟᱨ ᱛᱤᱱᱟᱹᱜ ᱦᱟᱹᱵᱤᱡ ᱚᱱᱟ ᱫᱚ ᱯᱩᱨᱟᱹᱜ ᱠᱟᱱᱟ, ᱛᱤᱱᱟᱹᱜ ᱦᱟᱹᱵᱤᱡ ᱚᱱᱟ ᱫᱚ ᱢᱚᱡᱽ ᱛᱟᱦᱮᱱ ᱠᱟᱱᱟ, ᱱᱚᱣᱟ ᱫᱚ ᱯᱟᱥᱮᱡ ᱟᱵᱚ ᱢᱚᱡᱽ ᱛᱮᱵᱚᱱ ᱵᱟᱰᱟᱭ ᱜᱮᱭᱟ᱾ ᱫᱮᱞᱟ ᱵᱟᱭᱵᱮᱞ ᱠᱷᱚᱡ ᱢᱤᱫ ᱵᱟᱨ ᱠᱟᱹᱞᱤ ᱵᱚᱱ ᱯᱟᱲᱦᱟᱣᱟ ᱟᱨ ᱚᱱᱟ ᱠᱷᱚᱡ ᱵᱚᱱ ᱦᱩᱫᱤᱥ ᱜᱟᱱᱰᱚᱱᱟ ᱡᱮ ᱠᱤ ᱪᱮᱫ ᱞᱮᱠᱟ ᱚᱠᱚᱭ ᱛᱩᱞᱩᱡ ᱜᱟᱛᱮ ᱞᱮᱱᱠᱷᱟᱡ ᱛᱮᱦᱮᱧ ᱫᱚ ᱚᱱᱟ ᱫᱚ ᱟᱹᱰᱤ ᱡᱟᱢᱟᱲ ᱛᱟᱦᱮᱱᱟ, ᱟᱹᱰᱤ ᱡᱟᱢᱟᱲᱟᱱᱟᱜ ᱜᱟᱛᱮ ᱛᱟᱦᱮᱱᱟ ᱟᱨ ᱚᱱᱟ ᱫᱚ ᱵᱟᱝ, ᱚᱱᱟ ᱨᱮᱭᱟᱜ ᱛᱚᱱᱚᱞ ᱫᱚ ᱵᱟᱝ ᱛᱚᱯᱟᱜᱚᱜᱼᱟ᱾ ᱵᱟᱭᱵᱮᱞ ᱨᱮ ᱯᱮ ᱦᱚᱲ ᱵᱚᱱ ᱧᱟᱢᱮᱫ ᱠᱚᱣᱟ ᱟᱨ ᱩᱱᱠᱩ ᱵᱟᱵᱚᱛ ᱨᱮᱵᱚᱱ ᱵᱟᱰᱟᱭ ᱞᱮᱠᱷᱟᱱ ᱥᱟᱹᱨᱤᱜᱮ ᱩᱱᱠᱩ ᱚᱠᱚᱭ ᱛᱩᱞᱩᱡ ᱠᱚ ᱜᱟᱛᱮᱜ ᱠᱟᱱ, ᱚᱱᱟ ᱫᱚ ᱟᱹᱰᱤ ᱡᱟᱢᱟᱲ ᱜᱮ ᱛᱟᱦᱮᱱ ᱠᱟᱱᱟ ᱟᱨ ᱚᱱᱟ ᱫᱚ ᱛᱤᱥ ᱜᱮ ᱵᱟᱝ ᱛᱚᱯᱟᱜᱚᱜ ᱠᱟᱱᱟ᱾ ᱟᱨ ᱟᱠᱚᱣᱟᱜ ᱡᱤᱭᱚᱱ ᱨᱮ ᱟᱭᱢᱟ ᱵᱷᱚᱨ ᱠᱚ ᱧᱟᱢ ᱮᱫᱟ, ᱟᱠᱚᱣᱟᱜ ᱡᱤᱭᱚᱱ ᱨᱮ ᱟᱭᱢᱟ ᱢᱩᱥᱠᱤᱞ, ᱟᱭᱢᱟ ᱢᱩᱦᱤᱢ ᱠᱷᱚᱡ ᱩᱱᱠᱩ ᱠᱚ ᱵᱟᱧᱪᱟᱜ ᱠᱟᱱᱟ ᱟᱨ ᱩᱱᱠᱩᱣᱟᱜ ᱡᱤᱭᱚᱱ ᱨᱮ ᱟᱹᱰᱤ ᱢᱟᱨᱟᱝ ᱯᱷᱮᱨᱟᱣ ᱦᱤᱡᱩᱜ ᱠᱟᱱᱟ᱾ ᱟᱫᱚ ᱫᱮᱞᱟ ᱯᱟᱹᱦᱤᱞ ᱛᱮᱵᱚᱱ ᱧᱮᱞᱟ ᱟᱵᱨᱟᱦᱟᱢ ᱧᱩᱛᱩᱢ᱾ ᱟᱵᱨᱟᱦᱟᱢ ᱵᱚᱱ ᱵᱟᱰᱟᱭ ᱠᱟᱫᱮ ᱜᱮᱭᱟ, ᱤᱥᱥᱚᱨ ᱨᱮᱱ ᱢᱤᱫᱴᱮᱡ ᱵᱟᱪᱷᱟᱣ ᱜᱩᱛᱤᱭ ᱛᱟᱦᱮᱸ ᱠᱟᱱᱟ ᱟᱨ ᱤᱥᱥᱚᱨ ᱫᱚ ᱩᱱᱤᱭᱟᱜ ᱡᱤᱭᱚᱱ ᱨᱮ ᱟᱹᱰᱤ ᱟᱭᱢᱟ ᱩᱛᱟᱹᱨᱮ ᱠᱟᱹᱢᱤ ᱟᱠᱟᱫᱼᱟ᱾ ᱢᱮᱱᱠᱷᱟᱱ ᱱᱚᱰᱮ ᱢᱤᱫᱴᱮᱡ ᱠᱟᱹᱞᱤ ᱵᱚᱱ ᱯᱟᱲᱦᱟᱣᱟ, ᱚᱸᱰᱮ ᱤᱥᱥᱚᱨᱮ ᱢᱮᱱᱫᱟ, ᱜᱟᱛᱮ ᱢᱮᱱᱛᱮ ᱩᱱᱤ ᱫᱚᱧ ᱧᱩᱢ ᱵᱷᱮᱜᱟᱨ ᱫᱮ ᱠᱟᱱᱟ᱾ ᱯᱟᱲᱦᱟᱣ ᱵᱚᱱ ᱡᱟᱠᱚᱵ 2 ᱦᱟᱹᱴᱤᱧ 23 ᱠᱟᱹᱞᱤ, ᱚᱸᱰᱮ ᱚᱞ ᱠᱟᱱᱟ, ᱚᱱᱮ ᱚᱠᱟᱴᱟᱜ ᱮ ᱢᱮᱱᱮᱫ, ᱟᱵᱨᱟᱦᱟᱢ ᱫᱚ ᱤᱥᱥᱚᱨ ᱨᱮᱭ ᱯᱟᱹᱛᱭᱟᱹᱣ ᱮᱱᱟ ᱟᱨ ᱚᱱᱟ ᱫᱚ ᱫᱷᱚᱨᱚᱢ ᱞᱟᱹᱜᱤᱫ ᱞᱮᱠᱷᱟᱭᱮᱱ ᱛᱟᱭᱟ ᱟᱨ ᱤᱥᱥᱚᱨ ᱨᱮᱱ ᱫᱩᱞᱟᱹᱲᱤᱭᱟᱹᱭᱤᱡ ᱮ ᱧᱩᱢ ᱮᱱᱟ᱾ ᱱᱚᱰᱮ ᱵᱚᱱ ᱧᱮᱞᱟ, ᱢᱮᱱᱫᱟᱭ ᱚᱠᱟᱴᱟᱜ ᱩᱱᱤ ᱠᱟᱹᱢᱤᱭᱮᱫ ᱠᱟᱱ ᱛᱟᱦᱮᱸᱫ, ᱚᱠᱟᱴᱟᱜ ᱩᱱᱤ ᱪᱤᱠᱟᱭᱮᱫ ᱠᱟᱱ ᱛᱟᱦᱮᱸᱫ ᱩᱱᱤ ᱞᱟᱹᱜᱤᱫ, ᱚᱱᱟ ᱫᱚ ᱢᱤᱫᱴᱮᱡ ᱫᱷᱚᱨᱚᱢ ᱨᱮᱱᱟᱜ ᱦᱩᱭᱱᱟ᱾ ᱟᱨ ᱫᱷᱚᱨᱚᱢᱟᱜ ᱩᱱᱤ ᱦᱩᱭᱮᱱ ᱛᱟᱭᱟ, ᱚᱱᱟ ᱫᱚ ᱤᱥᱥᱚᱨ ᱱᱚᱡᱚᱨ ᱨᱮ ᱟᱹᱰᱤ, ᱢᱮᱛᱟᱜ ᱢᱮ, ᱟᱹᱰᱤ ᱢᱚᱡᱟᱜ ᱠᱟᱹᱢᱤ ᱦᱩᱭᱮᱱ ᱛᱟᱭᱟ᱾ ᱤᱥᱥᱚᱨ ᱱᱚᱡᱚᱨ ᱨᱮ ᱚᱱᱟ ᱫᱚ ᱠᱩᱥᱤᱭᱟᱱᱟᱜ ᱦᱩᱭᱮᱱ ᱛᱟᱭᱟ᱾ ᱤᱥᱥᱚᱨ ᱱᱚᱡᱚᱨ ᱨᱮ ᱟᱹᱰᱤ ᱵᱷᱟᱹᱜᱤ ᱠᱟᱹᱢᱤ ᱦᱩᱭᱮᱱ ᱛᱟᱭᱟ᱾ ᱟᱨ ᱚᱱᱟ ᱫᱚ ᱫᱷᱚᱨᱚᱢᱟᱜ ᱞᱮᱠᱷᱟᱭᱮᱱ ᱛᱟᱭᱟ᱾ ᱟᱨ ᱚᱱᱠᱟ ᱞᱮᱠᱟᱛᱮ ᱩᱱᱤᱭᱟᱜ ᱢᱚᱡᱽ ᱠᱟᱹᱢᱤ ᱤᱭᱟᱹᱛᱮ, ᱩᱱᱤᱭᱟᱜ ᱢᱤᱫᱴᱮᱱ ᱤᱥᱥᱚᱨ ᱞᱟᱹᱜᱤᱫ ᱢᱚᱱᱮ ᱡᱚᱝ ᱛᱟᱦᱮᱸ ᱠᱟᱱ ᱛᱟᱭᱟ᱾ ᱢᱮᱛᱟᱜ ᱢᱮ, ᱟᱵᱨᱟᱦᱟᱢᱟᱜ ᱤᱥᱥᱚᱨ ᱞᱟᱹᱜᱤᱫ ᱢᱚᱱᱮ ᱡᱚᱝ, ᱤᱥᱥᱚᱨᱟᱜ ᱦᱩᱠᱩᱢ ᱟᱵᱨᱟᱦᱟᱢ ᱚᱠᱟᱭ ᱵᱟᱛᱟᱣᱮᱫ ᱠᱟᱱ, ᱚᱱᱟ ᱠᱚ ᱢᱮᱛᱟᱜ ᱢᱮ, ᱤᱥᱥᱚᱨ ᱪᱮᱫ ᱠᱚᱭ ᱢᱮᱛᱟᱭ ᱠᱟᱱ ᱛᱟᱦᱮᱸᱫ, ᱚᱱᱠᱟ ᱜᱮ ᱩᱱᱤ ᱫᱚᱭ ᱪᱤᱠᱟᱭᱮᱫ ᱠᱟᱱ ᱛᱟᱦᱮᱸᱱᱟ ᱟᱭᱟᱜ ᱡᱤᱭᱚᱱ ᱨᱮ᱾ ᱟᱵᱨᱟᱦᱟᱢᱟᱜ ᱡᱤᱭᱚᱱ ᱵᱟᱵᱚᱛ ᱨᱮ ᱟᱵᱚ ᱵᱚᱱ ᱟᱸᱡᱚᱢ ᱠᱟᱜ ᱜᱮᱭᱟ᱾ ᱢᱮᱱᱠᱷᱟᱡ ᱩᱱᱤᱭᱟᱜ ᱚᱱᱟ ᱠᱟᱹᱢᱤ ᱤᱭᱟᱹᱛᱮ ᱤᱥᱥᱚᱨ ᱨᱮᱱ ᱪᱤᱞᱤ ᱢᱩᱪᱟᱹᱫ ᱩᱛᱟᱹᱨ ᱨᱮ ᱞᱟᱛᱟᱨ ᱛᱮ ᱨᱮ ᱚᱞ ᱠᱟᱱᱟ, ᱫᱩᱞᱟᱹᱲᱤᱭᱟᱹᱭᱤᱡ ᱮ ᱧᱩᱢ ᱵᱷᱮᱜᱟᱨ ᱱᱟ᱾ ᱱᱚᱰᱮ ᱫᱩᱞᱟᱹᱲᱤᱭᱟᱹᱭᱤᱡ, ᱢᱮᱛᱟᱜ ᱢᱮ, ᱱᱚᱰᱮ ᱫᱩᱞᱟᱹᱲᱤᱭᱟᱹ ᱫᱚ ᱪᱮᱫ ᱞᱮᱠᱟ? ᱜᱟᱛᱮ ᱛᱟᱞᱟᱨᱮ ᱫᱩᱞᱟᱹᱲ ᱛᱟᱦᱮᱱ ᱠᱟᱱᱟ᱾ ᱫᱩᱞᱟᱹᱲᱤᱭᱟᱹᱭᱤᱡ ᱮ ᱦᱩᱭᱱᱟ᱾ ᱱᱚᱰᱮ ᱫᱚ ᱜᱟᱛᱮ ᱢᱮᱱᱛᱮ ᱫᱚ ᱵᱟᱝ ᱚᱞ ᱠᱟᱱᱟ, ᱢᱮᱱᱠᱷᱟᱡ ᱚᱱᱟ ᱨᱮᱭᱟᱜ ᱢᱚᱛᱞᱚᱵ ᱛᱮᱫ ᱛᱤᱸᱜᱩᱱ ᱠᱟᱱᱟ ᱜᱟᱛᱮ, ᱢᱤᱛᱨᱚᱛᱟ ᱠᱟᱱᱟᱭ, ᱢᱤᱛᱨ ᱠᱟᱱᱟᱭ, ᱩᱱᱤ ᱨᱮᱱ ᱯᱷᱨᱮᱱᱰ ᱠᱟᱱᱟᱭ᱾ ᱢᱮᱛᱟᱜ ᱢᱮ, ᱩᱱᱤ ᱟᱡ ᱨᱮᱱ ᱜᱟᱛᱮᱭ ᱧᱩᱢ ᱵᱷᱮᱜᱟᱨ ᱫᱮ ᱠᱟᱱᱟ᱾ ᱤᱥᱥᱚᱨ ᱫᱚ ᱱᱚᱣᱟ ᱠᱟᱹᱞᱤ ᱨᱮ ᱟᱵᱨᱟᱦᱟᱢ ᱫᱚ ᱟᱡ ᱨᱮᱱ ᱜᱟᱛᱮᱭ ᱢᱮᱛᱟᱣᱟᱭ ᱠᱟᱱᱟ᱾ ᱟᱵᱨᱟᱦᱟᱢᱟᱜ ᱡᱤᱭᱚᱱ ᱵᱟᱵᱚᱛ ᱨᱮ ᱟᱵᱚ ᱵᱚᱱ ᱵᱟᱰᱟᱭ ᱠᱟᱜ ᱜᱮᱭᱟ᱾ ᱟᱵᱨᱟᱦᱟᱢᱟᱜ ᱡᱤᱭᱚᱱ ᱵᱟᱵᱚᱛ ᱨᱮ ᱤᱥᱥᱚᱨ ᱫᱚᱭ ᱦᱩᱫᱤᱥ ᱠᱮᱫᱟ᱾ ᱟᱵᱨᱟᱦᱟᱢᱟᱜ ᱠᱟᱹᱢᱤ ᱠᱚᱭ ᱧᱮᱞ ᱠᱮᱫᱟ᱾ ᱟᱵᱨᱟᱦᱟᱢ ᱫᱚ ᱦᱩᱠᱩᱢ ᱵᱟᱛᱟᱣ ᱛᱮ ᱛᱟᱲᱟᱢᱮᱫ ᱠᱟᱱ ᱛᱟᱦᱮᱸᱱᱟ᱾ ᱟᱵᱨᱟᱦᱟᱢᱟᱜ ᱡᱤᱭᱚᱱ ᱨᱮ ᱟᱭᱢᱟ ᱢᱩᱥᱠᱤᱞᱟᱜ ᱠᱚ ᱦᱤᱡᱩᱜ ᱠᱟᱱ ᱛᱟᱦᱮᱸᱱᱟ, ᱟᱭᱢᱟ ᱵᱤᱰᱟᱹᱣ ᱠᱚ ᱦᱮᱡ ᱞᱮᱱ ᱛᱟᱭᱟ᱾ ᱢᱮᱱᱠᱷᱟᱱ ᱚᱱᱟ ᱨᱮᱭ ᱛᱤᱸᱜᱩ ᱠᱮᱴᱮᱡ ᱮᱱᱟ ᱟᱨ ᱤᱥᱥᱚᱨᱟᱜ ᱦᱩᱠᱩᱢ ᱠᱚ ᱡᱚᱛᱚ ᱵᱟᱛᱟᱣ ᱠᱟᱛᱮ ᱟᱭᱟᱜ ᱡᱤᱭᱚᱱ ᱞᱟᱦᱟ ᱥᱮᱫ ᱤᱫᱤᱭᱮᱫ ᱠᱟᱱ ᱛᱟᱦᱮᱸᱱᱟ, ᱢᱚᱡᱽ ᱡᱤᱭᱚᱱᱮ ᱠᱷᱮᱢᱟᱣᱮᱫ ᱠᱟᱱ ᱛᱟᱦᱮᱸᱱᱟ᱾ ᱤᱥᱥᱚᱨᱟᱜ ᱢᱚᱱᱮ ᱡᱚᱝ, ᱤᱥᱥᱚᱨᱟᱜ ᱠᱟᱛᱷᱟ ᱨᱮ ᱟᱵᱚ ᱵᱚᱱ ᱵᱟᱰᱟᱭ ᱠᱟᱜ ᱜᱮᱭᱟ, ᱵᱟᱭᱵᱮᱞ ᱨᱮᱭᱟᱜ ᱠᱟᱛᱷᱟ ᱨᱮ ᱟᱵᱚ ᱵᱚᱱ ᱵᱟᱰᱟᱭ ᱠᱟᱜ ᱜᱮᱭᱟ, ᱤᱥᱥᱚᱨ ᱫᱚ ᱟᱵᱨᱟᱦᱟᱢ ᱵᱟᱵᱚᱛ ᱨᱮ ᱦᱩᱫᱤᱥ ᱠᱮᱫᱟ, ᱪᱤᱱᱛᱟᱹ ᱠᱮᱫᱟᱭ, ᱦᱩᱫᱤᱥ ᱠᱮᱫᱟᱭ, ᱩᱱᱤᱭᱟᱜ ᱡᱤᱭᱚᱱ ᱵᱟᱵᱚᱛ ᱨᱮ ᱦᱩᱫᱤᱥ ᱜᱟᱰᱚᱱ ᱠᱮᱫᱟ᱾ ᱟᱵᱨᱟᱦᱟᱢ ᱫᱚ ᱦᱟᱲᱟᱢ ᱚᱵᱚᱥᱛᱷᱟ ᱨᱮᱦᱚᱸ ᱜᱤᱫᱽᱨᱟᱹ ᱨᱮᱭᱟᱜ ᱵᱚᱨᱫᱟᱱᱮ ᱮᱢᱟᱣᱟᱫᱮᱭᱟ ᱟᱨ ᱥᱟᱹᱨᱤᱜᱮᱭ ᱵᱷᱚᱨ ᱟᱫᱮᱭᱟ᱾ ᱚᱱᱠᱟ ᱞᱮᱠᱟᱛᱮ ᱩᱱᱤᱭᱟᱜ ᱡᱤᱭᱚᱱ ᱨᱮ ᱟᱹᱰᱤ ᱟᱭᱢᱟ ᱩᱛᱟᱹᱨ ᱫᱩᱞᱟᱹᱲ ᱮ ᱥᱚᱫᱚᱨ ᱠᱮᱫᱟ᱾ ᱡᱩᱫᱤ ᱟᱵᱨᱟᱦᱟᱢᱟᱜ ᱡᱤᱭᱚᱱ ᱵᱟᱵᱚᱛ ᱨᱮ ᱟᱨᱦᱚᱸ ᱵᱚᱱ ᱜᱟᱯᱟᱞ ᱢᱟᱨᱟᱣ ᱞᱮᱠᱷᱟᱡ, ᱟᱹᱰᱤ ᱟᱭᱢᱟ ᱩᱛᱟᱹᱨ ᱵᱷᱚᱨ ᱠᱚᱫᱚ ᱤᱥᱥᱚᱨ ᱩᱱᱤᱭ ᱮᱢᱟᱣᱟᱫᱮᱭᱟ, ᱩᱱᱤᱭ ᱫᱟᱭᱟᱣᱟᱫᱮᱭᱟ, ᱩᱱᱤᱭ ᱜᱚᱲᱚᱣᱟᱫᱮᱭᱟ, ᱩᱱᱤᱭ ᱵᱷᱚᱨ ᱟᱫᱮᱭᱟ ᱟᱨ ᱟᱭᱢᱟ ᱩᱛᱟᱹᱨ ᱡᱤᱭᱚᱱ ᱨᱮ ᱯᱷᱮᱨᱟᱣ ᱦᱩᱭᱱᱟ᱾ ᱫᱚᱥᱟᱨ ᱨᱮ ᱵᱚᱱ ᱧᱟᱢᱮ ᱠᱟᱱᱟ ᱡᱚᱵ᱾ ᱡᱚᱵ, ᱚᱠᱚᱭ ᱫᱚ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱟᱭᱢᱟ ᱢᱩᱥᱠᱤᱞ ᱦᱮᱡ ᱮᱱᱟ ᱩᱱᱤᱭᱟᱜ ᱡᱤᱭᱚᱱ ᱨᱮ᱾ ᱥᱟᱭᱛᱟᱱ ᱫᱚ ᱱᱩᱱᱟᱹᱜ ᱵᱤᱰᱟᱹᱣ ᱮ ᱟᱹᱜᱩ ᱠᱮᱫᱟ, ᱱᱤᱱᱟᱹᱜ ᱛᱟᱠᱞᱤᱯ ᱮ ᱟᱹᱜᱩ ᱠᱮᱫᱟ᱾ ᱩᱱ ᱥᱚᱢᱚᱭ, ᱩᱱ ᱡᱚᱠᱷᱮᱡ ᱡᱚᱵ ᱫᱚ ᱟᱭᱟᱜ ᱪᱟᱞᱟᱣᱮᱱ ᱫᱤᱱ ᱠᱚ ᱨᱮᱭᱟᱜ ᱮ ᱦᱩᱫᱤᱥ ᱜᱟᱱᱰᱚᱱ ᱫᱟ᱾ ᱚᱱᱟ ᱡᱚᱵ ᱨᱮᱭᱟᱜ ᱯᱩᱛᱷᱤ 29 ᱦᱟᱹᱴᱤᱧ 4 ᱠᱟᱹᱞᱤ ᱨᱮ ᱢᱤᱫᱴᱮᱱ ᱱᱚᱝᱠᱟᱱ ᱠᱟᱛᱷᱟ ᱡᱚᱵ ᱮ ᱢᱮᱱᱫᱟ, ᱢᱮᱱᱫᱟᱭ, ᱪᱮᱫ ᱞᱮᱠᱟ ᱤᱧᱟᱹᱜ ᱡᱤᱭᱚᱱ ᱨᱮ ᱤᱥᱥᱚᱨᱟᱜ ᱫᱟᱭᱟ ᱛᱟᱦᱮᱸ ᱠᱟᱱ, ᱫᱩᱞᱟᱹᱲ ᱛᱟᱦᱮᱸ ᱠᱟᱱᱟ, ᱩᱱᱤ ᱚᱠᱚᱭ ᱤᱧᱮ ᱫᱩᱞᱟᱹᱲ ᱫᱤᱧ ᱠᱟᱱ ᱛᱟᱦᱮᱸᱫ, ᱩᱱᱤ ᱚᱠᱚᱭ ᱤᱧᱮ ᱜᱚᱲᱚᱣᱟᱹᱧ ᱠᱟᱱ ᱛᱟᱦᱮᱸᱫ, ᱤᱧᱟᱹᱜ ᱜᱷᱟᱨᱚᱸᱡᱽ ᱨᱮ ᱟᱹᱰᱤ ᱢᱚᱡᱽ ᱮ ᱛᱟᱦᱮᱱ ᱠᱟᱱ ᱛᱟᱦᱮᱸᱧᱟ, ᱤᱧᱟᱹᱜ ᱜᱷᱟᱨᱚᱸᱡᱽ ᱨᱮ ᱡᱚᱛᱚᱣᱟᱜ ᱮᱢᱚᱜ ᱠᱟᱱ ᱛᱟᱦᱮᱸᱧᱟ᱾ ᱦᱟᱞᱟᱝᱠᱤ ᱱᱚᱣᱟ ᱠᱟᱹᱞᱤ ᱨᱮ ᱱᱚᱝᱠᱟ ᱞᱮᱠᱟ ᱢᱤᱫᱴᱮᱡ ᱠᱟᱛᱷᱟ ᱵᱟᱰᱟᱭᱚᱜ ᱠᱟᱱᱟ ᱡᱮ ᱠᱤ ᱡᱚᱵ ᱫᱚ ᱩᱱᱤ ᱵᱟᱭ ᱵᱟᱰᱟᱭ ᱫᱟᱲᱮᱭᱟᱜ ᱠᱟᱱᱟ, ᱵᱚᱞᱮ ᱟᱡ ᱫᱚᱭ ᱦᱩᱫᱤᱥ ᱫᱟ, "ᱤᱧ ᱫᱚ ᱤᱥᱥᱚᱨᱮ ᱵᱟᱹᱜᱤ ᱠᱟᱹᱫᱤᱧᱟ", ᱢᱮᱱᱠᱷᱟᱱ ᱤᱥᱥᱚᱨ ᱫᱚ ᱩᱱᱤ ᱵᱟᱭ ᱵᱟᱹᱜᱤ ᱠᱟᱫᱮᱭᱟ᱾ ᱩᱱᱤ ᱫᱚ ᱟᱭᱟᱜ ᱢᱟᱱᱣᱟ ᱫᱷᱟᱨᱟ ᱛᱮᱭ ᱦᱩᱫᱤᱥᱮᱫ ᱠᱟᱱ ᱛᱟᱦᱮᱸᱫ᱾ ᱟᱫᱚ ᱚᱱᱟ ᱫᱩᱠ ᱨᱮ ᱯᱟᱲᱟᱣ ᱠᱟᱱᱟ᱾ ᱩᱱ ᱡᱚᱠᱷᱮᱡ ᱦᱩᱫᱤᱥ ᱫᱟ, "ᱤᱧ ᱨᱮᱱ ᱫᱩᱞᱟᱹᱲᱤᱭᱟᱹ ᱮ ᱛᱟᱦᱮᱸ ᱠᱟᱱ, ᱤᱥᱥᱚᱨ ᱚᱠᱚᱭ ᱫᱚ ᱤᱧ ᱨᱮᱱ ᱫᱩᱞᱟᱹᱲᱤᱭᱟᱹ ᱮ ᱛᱟᱦᱮᱸ ᱠᱟᱱ, ᱤᱧᱮ ᱫᱩᱞᱟᱹᱲ ᱫᱤᱧ ᱠᱟᱱ ᱛᱟᱦᱮᱸᱫ, ᱤᱧᱟᱹᱜ ᱜᱷᱟᱨᱚᱸᱡᱽ ᱨᱮ ᱛᱤᱥ ᱨᱮ ᱤᱧ ᱫᱩᱠ ᱟᱨ ᱛᱟᱠᱞᱤᱯ ᱨᱮ ᱵᱟᱹᱧ ᱯᱟᱲᱟᱣ ᱠᱟᱱ ᱛᱟᱦᱮᱸᱫ, ᱤᱧᱟᱹᱜ ᱡᱤᱭᱚᱱ ᱨᱮᱭ ᱛᱟᱦᱮᱱ ᱠᱟᱱ ᱛᱟᱦᱮᱸᱫ᱾" ᱱᱚᱣᱟ ᱠᱟᱛᱷᱟ ᱨᱮ ᱵᱟᱰᱟᱭᱚᱜ ᱠᱟᱱᱟ, ᱱᱚᱣᱟ ᱠᱟᱹᱞᱤ ᱨᱮ ᱯᱩᱥᱴᱟᱹᱜ ᱠᱟᱱᱟ, ᱡᱚᱵ ᱫᱚ ᱤᱥᱥᱚᱨᱮ ᱢᱮᱛᱟᱭ ᱠᱟᱱᱟ ᱤᱧ ᱟᱡ ᱨᱮᱱ ᱜᱟᱛᱮ ᱢᱮᱱᱛᱮ᱾ ᱤᱥᱥᱚᱨ ᱟᱭᱟᱜ ᱢᱮᱱᱫᱟ, ᱤᱧᱟᱹᱜ ᱚᱲᱟᱜ ᱨᱮ ᱛᱤᱱᱨᱮ ᱤᱧᱟᱹᱜ ᱡᱤᱭᱚᱱ ᱨᱮ ᱟᱹᱰᱤ ᱨᱟᱹᱥᱠᱟᱹ ᱟᱨ ᱥᱩᱞᱩᱠ ᱛᱟᱦᱮᱸ ᱠᱟᱱᱟ, ᱤᱧ ᱨᱮᱱ ᱫᱩᱞᱟᱹᱲᱤᱭᱟᱹ ᱤᱧᱟᱹᱜ ᱜᱷᱟᱨᱚᱸᱡᱽ ᱨᱮ, ᱤᱧᱟᱹᱜ ᱡᱤᱭᱚᱱ ᱨᱮᱭ ᱛᱟᱦᱮᱱ ᱠᱟᱱ ᱛᱟᱦᱮᱸᱫ ᱟᱨ ᱤᱧ ᱡᱚᱛᱚᱣᱟᱜ ᱨᱮ ᱜᱚᱲᱚᱣᱟᱹᱧ ᱠᱟᱱ ᱛᱟᱦᱮᱸᱫ᱾ ᱢᱮᱱᱠᱷᱟᱱ ᱡᱚᱵ ᱫᱚ ᱤᱥᱥᱚᱨ ᱵᱟᱭ ᱵᱟᱹᱜᱤ ᱠᱟᱫᱮᱭᱟ᱾ ᱟᱨ ᱥᱟᱹᱨᱤᱜᱮ ᱩᱱᱤᱭᱟᱜ ᱡᱤᱵᱚᱱ ᱨᱮᱭᱟᱜ ᱚᱱᱛ ᱨᱮᱵᱚᱱ ᱧᱮᱞ ᱞᱮᱠᱷᱟᱡ, ᱤᱥᱥᱚᱨ ᱫᱚ ᱚᱱᱟ ᱫᱩᱠ ᱠᱷᱚᱡ ᱵᱟᱧᱪᱟᱣ ᱠᱮᱫᱮᱭᱟ᱾ ᱟᱨ ᱛᱤᱱᱟᱹᱜ ᱡᱤᱱᱤᱥ ᱩᱱᱤᱭᱟᱜ ᱪᱟᱵᱟ ᱞᱮᱱ ᱛᱟᱭ, ᱛᱤᱱᱟᱹᱜ ᱢᱩᱥᱠᱤᱞ ᱱᱩᱠᱥᱟᱱ ᱠᱚ ᱚᱠᱟ ᱦᱩᱭ ᱞᱮᱱ, ᱤᱥᱥᱚᱨ ᱫᱚ ᱚᱱᱟ ᱠᱚ ᱡᱚᱛᱚᱭ ᱮᱢᱟᱣᱟᱫᱮᱭᱟ ᱟᱨ ᱡᱚᱛᱚᱭ ᱵᱷᱚᱨ ᱟᱫᱮᱭᱟ᱾ ᱫᱮᱞᱟ ᱛᱮᱥᱟᱨᱟᱜ ᱵᱚᱱ ᱵᱟᱰᱟᱭᱟ, ᱞᱟᱥᱟᱨ, ᱚᱠᱚᱭ ᱫᱚ ᱯᱨᱚᱵᱷᱩ ᱤᱥᱥᱚᱨ ᱛᱩᱞᱩᱡ ᱟᱹᱰᱤ ᱫᱩᱞᱟᱹᱲ, ᱤᱥᱥᱚᱨ ᱛᱩᱞᱩᱡ ᱢᱤᱫᱴᱮᱱ ᱜᱟᱛᱮ ᱢᱮᱱᱛᱮ ᱱᱚᱰᱮ ᱧᱩᱢᱩᱜᱚᱜ ᱠᱟᱱᱟ᱾ ᱡᱚᱦᱚᱱ ᱵᱷᱟᱜᱤ ᱥᱚᱢᱵᱟᱫ 11 ᱦᱟᱹᱴᱤᱧ 11 ᱠᱟᱹᱞᱤ ᱨᱮᱵᱚᱱ ᱯᱟᱲᱦᱟᱣ ᱞᱮᱠᱷᱟᱡ, ᱱᱚᱣᱟ ᱠᱚᱭ ᱨᱚᱲ ᱠᱮᱫᱟ ᱟᱨ ᱚᱱᱟ ᱛᱟᱭᱚᱢᱮ ᱢᱮᱛᱟᱣᱟᱫ ᱠᱚᱣᱟ, "ᱟᱵᱚᱨᱮᱱ ᱜᱟᱛᱮ ᱞᱟᱥᱟᱨ ᱫᱚᱭ ᱡᱟᱹᱯᱤᱫ ᱟᱠᱟᱫᱟ, ᱢᱮᱱᱠᱷᱟᱱ ᱮᱵᱷᱮᱱᱤᱧ ᱞᱟᱹᱜᱤᱫ ᱤᱧ ᱪᱟᱞᱟᱜ ᱠᱟᱱᱟ᱾" ᱯᱨᱚᱵᱷᱩ ᱡᱤᱥᱩ ᱢᱟᱹᱥᱤ ᱛᱤᱱᱨᱮ ᱢᱟᱱᱣᱟ ᱨᱩᱯ ᱛᱮᱭ ᱛᱟᱦᱮᱸ ᱠᱟᱱᱟ ᱟᱨ ᱵᱷᱟᱹᱜᱤ ᱥᱚᱢᱵᱟᱫ ᱠᱚᱭ ᱞᱟᱹᱭ ᱦᱟᱹᱴᱤᱧᱮᱫ ᱠᱟᱱ ᱛᱟᱦᱮᱸᱱᱟ, ᱟᱨ ᱛᱤᱥ ᱛᱤᱥ ᱞᱟᱥᱟᱨᱟᱜ ᱟᱛᱳ ᱥᱮᱫ ᱞᱮᱠᱟᱛᱮ ᱥᱮ ᱞᱟᱥᱟᱨᱟᱜ ᱚᱲᱟᱜ ᱥᱮᱫ ᱞᱮᱠᱟᱛᱮ ᱯᱟᱨᱚᱢ ᱪᱟᱞᱟᱜ ᱠᱟᱱ ᱛᱟᱦᱮᱸᱱᱟ, ᱩᱱᱤᱭᱟᱜ ᱚᱲᱟᱜ ᱨᱮ ᱡᱤᱨᱟᱹᱜ ᱠᱟᱱ ᱛᱟᱦᱮᱸᱱᱟ, ᱥᱮ ᱩᱱᱤ ᱛᱩᱞᱩᱡ ᱢᱚᱡᱽ ᱜᱮ ᱜᱟᱯᱟᱞ ᱢᱟᱨᱟᱣᱮᱫ ᱠᱟᱱ ᱛᱟᱦᱮᱸᱱᱟ, ᱥᱮ ᱩᱱᱠᱤᱱ ᱛᱟᱞᱟᱨᱮ ᱜᱟᱞᱢᱟᱨᱟᱣ ᱦᱩᱭᱩᱜ ᱠᱟᱱ ᱛᱟᱦᱮᱸᱱᱟ, ᱩᱱᱠᱤᱱ ᱛᱟᱞᱟᱨᱮ ᱢᱤᱫᱴᱮᱡ ᱟᱹᱰᱤ ᱢᱚᱡᱽ ᱡᱚᱲᱟᱣ ᱛᱟᱦᱮᱸ ᱠᱟᱱᱟ, ᱟᱹᱰᱤ ᱢᱚᱡᱽ ᱢᱤᱫᱴᱮᱡ ᱯᱷᱨᱮᱱᱰᱥᱤᱯ ᱛᱟᱦᱮᱸ ᱠᱟᱱᱟ, ᱡᱚᱲᱟᱣ ᱛᱟᱦᱮᱸ ᱠᱟᱱᱟ᱾ ᱟᱨ ᱱᱚᱰᱮ ᱪᱮᱫ ᱮ ᱢᱮᱱᱫᱟ? ᱱᱚᱣᱟ ᱠᱚᱭ ᱨᱚᱲ ᱠᱮᱫᱟ ᱟᱨ ᱚᱱᱟ ᱛᱟᱭᱚᱢᱮ ᱢᱮᱛᱟᱣᱟᱫ ᱠᱚᱣᱟ, ᱟᱵᱚᱨᱮᱱ ᱜᱟᱛᱮ, ᱱᱚᱰᱮ ᱱᱚᱣᱟ ᱠᱟᱹᱞᱤ ᱨᱮ ᱚᱞ ᱠᱟᱱᱟ, ᱟᱵᱚᱨᱮᱱ ᱜᱟᱛᱮ ᱞᱟᱥᱟᱨ ᱫᱚᱭ ᱡᱟᱹᱯᱤᱫ ᱟᱠᱟᱫᱟ, ᱩᱱᱤ ᱮᱵᱷᱮᱱᱤ ᱞᱟᱹᱜᱤᱫ ᱤᱧ ᱪᱟᱞᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱯᱨᱚᱵᱷᱩ ᱡᱤᱥᱩ ᱢᱟᱹᱥᱤ ᱫᱚ ᱞᱟᱥᱟᱨᱮ ᱢᱮᱛᱟᱭ ᱠᱟᱱᱟ, ᱚᱠᱚᱭ ᱫᱚᱭ ᱜᱚᱡ ᱠᱟᱱ ᱟᱨ ᱠᱚᱵᱚᱨ ᱵᱷᱤᱛᱨᱤ ᱨᱮᱠᱚ ᱫᱚᱦᱚ ᱠᱟᱫᱮᱭᱟ, ᱩᱱᱤ ᱞᱟᱹᱜᱤᱫ ᱮ ᱨᱚᱲ ᱫᱟ, ᱱᱩᱭ ᱟᱵᱚᱨᱮᱱ ᱱᱩᱭ ᱜᱟᱛᱮ ᱞᱟᱥᱟᱨ ᱫᱚᱭ ᱡᱟᱹᱯᱤᱫ ᱠᱟᱫᱟ, ᱩᱱᱤ ᱮᱵᱷᱮᱱᱮ ᱞᱟᱹᱜᱤᱫ ᱤᱧ ᱪᱟᱞᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱯᱨᱚᱵᱷᱩ ᱡᱤᱥᱩ ᱢᱟᱹᱥᱤ ᱫᱚ ᱞᱟᱥᱟᱨ ᱜᱟᱛᱮᱭ ᱢᱮᱛᱟᱣᱟᱭ ᱠᱟᱱᱟ, ᱜᱟᱛᱮᱭ ᱢᱮᱛᱟᱣᱟᱭ ᱠᱟᱱᱟ᱾ ᱭᱟᱱᱤ ᱠᱤ ᱞᱟᱥᱟᱨ ᱦᱚᱸ ᱩᱱᱤ ᱛᱩᱞᱩᱡ ᱜᱟᱛᱮᱜ ᱠᱟᱱ ᱛᱟᱦᱮᱸᱱᱟ, ᱤᱥᱚᱨ ᱦᱚᱸ ᱩᱱᱤ ᱛᱩᱞᱩᱡ ᱜᱟᱛᱮᱜ ᱠᱟᱱ ᱛᱟᱦᱮᱸᱱᱟ᱾ ᱟᱵᱨᱟᱦᱟᱢ ᱦᱚᱸ ᱤᱥᱚᱨ ᱛᱩᱞᱩᱡ ᱜᱟᱛᱮᱜ ᱠᱟᱱ ᱛᱟᱦᱮᱸᱱᱟ, ᱤᱥᱚᱨ ᱦᱚᱸ ᱟᱵᱨᱟᱦᱟᱢ ᱛᱩᱞᱩᱡ ᱜᱟᱛᱮᱜ ᱠᱟᱱ ᱛᱟᱦᱮᱸᱱᱟ᱾ ᱤᱥᱚᱨ ᱦᱚᱸ ᱡᱚᱵ ᱛᱩᱞᱩᱡ ᱜᱟᱛᱮᱜ ᱠᱟᱱ ᱛᱟᱦᱮᱸᱱᱟ, ᱡᱚᱵ ᱦᱚᱸ ᱤᱥᱚᱨ ᱛᱩᱞᱩᱡ ᱜᱟᱛᱮᱜ ᱠᱟᱱ ᱛᱟᱦᱮᱸᱱᱟ᱾ ᱤᱥᱚᱨ ᱦᱚᱸ ᱡᱚᱵ ᱛᱩᱞᱩᱡ ᱜᱟᱛᱮᱜ ᱠᱟᱱ ᱛᱟᱦᱮᱸᱱᱟ, ᱡᱚᱵ ᱦᱚᱸ ᱤᱥᱚᱨ ᱛᱩᱞᱩᱡ ᱜᱟᱛᱮᱜ ᱠᱟᱱ ᱛᱟᱦᱮᱸᱱᱟ᱾ ᱱᱚᱝᱠᱟ ᱞᱮᱠᱟᱛᱮ ᱱᱩᱠᱩ ᱯᱮ ᱦᱚᱲ ᱚᱠᱟ ᱵᱚᱱ ᱧᱮᱞᱮᱫ ᱠᱚ, ᱱᱩᱠᱩ ᱫᱚ ᱤᱥᱚᱨ ᱛᱩᱞᱩᱡ ᱜᱟᱛᱮ ᱠᱚ ᱛᱟᱦᱮᱸ ᱠᱟᱱᱟ᱾ ᱟᱨ ᱟᱹᱰᱤ ᱢᱚᱡᱽ ᱡᱚᱲᱟᱣ ᱛᱟᱦᱮᱸ ᱠᱟᱱᱟ᱾ ᱟᱨ ᱩᱱᱠᱩᱣᱟᱜ ᱡᱤᱭᱚᱱ ᱨᱮᱭᱟᱜ ᱡᱚᱛᱚ ᱛᱟᱠᱞᱤᱯ ᱨᱮ, ᱡᱚᱛᱚ ᱵᱤᱰᱟᱹᱣ ᱨᱮ, ᱡᱚᱛᱚ ᱢᱩᱥᱠᱤᱞ ᱦᱮᱡ ᱮᱱ ᱜᱮᱭᱟ᱾ ᱢᱩᱥᱠᱤᱞ ᱫᱚ ᱮᱱᱛᱮᱫ ᱢᱟᱱᱣᱟ ᱠᱟᱱᱛᱮ ᱢᱩᱥᱠᱤᱞᱟᱜ ᱦᱤᱡᱩᱜ ᱠᱟᱱ ᱜᱮᱭᱟ, ᱛᱟᱠᱞᱤᱯ ᱦᱤᱡᱩᱜ ᱠᱟᱱ ᱜᱮᱭᱟ, ᱨᱮᱸᱜᱮᱡ ᱛᱮᱛᱟᱝ ᱦᱤᱡᱩᱜ ᱠᱟᱱ ᱜᱮᱭᱟ, ᱢᱩᱥᱠᱤᱞᱟᱜ ᱦᱤᱡᱩᱜ ᱠᱟᱱ ᱜᱮᱭᱟ, ᱟᱭᱢᱟ ᱵᱤᱰᱟᱹᱣ ᱠᱚ ᱦᱮᱡ ᱯᱟᱲᱟᱜ ᱠᱟᱱᱟ᱾ ᱢᱮᱱᱠᱷᱟᱡ ᱚᱱᱟᱨᱮ ᱤᱥᱚᱨ ᱚᱠᱚᱭ ᱫᱚ ᱟᱠᱚᱨᱮᱱ ᱜᱟᱛᱮ ᱢᱮᱱᱛᱮ ᱤᱥᱚᱨ ᱠᱚ ᱵᱟᱛᱟᱣ ᱠᱟᱫᱮ, ᱟᱠᱚᱨᱮᱱ ᱜᱟᱛᱮ ᱢᱮᱱᱛᱮ ᱤᱥᱚᱨ ᱠᱚ ᱵᱟᱪᱷᱟᱣ ᱠᱟᱫᱮ, ᱟᱠᱚ ᱡᱚᱛᱚ ᱫᱩᱠ ᱛᱟᱠᱞᱤᱯ ᱠᱷᱚᱡ ᱮ ᱵᱟᱧᱪᱟᱣᱮᱫ ᱠᱚ ᱠᱟᱱᱟ᱾ ᱟᱨ ᱩᱱᱠᱩᱣᱟᱜ ᱡᱤᱭᱚᱱ ᱨᱮ ᱟᱹᱰᱤ ᱟᱭᱢᱟ ᱩᱛᱟᱹᱨ ᱦᱟᱦᱟᱲᱟ ᱠᱟᱹᱢᱤ ᱤᱥᱚᱨᱮ ᱥᱚᱫᱚᱨ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱢᱚᱛᱞᱚᱵ ᱛᱮᱫ ᱫᱚ ᱱᱚᱣᱟ ᱜᱮ ᱛᱮᱦᱮᱧ ᱵᱚᱱ ᱵᱟᱰᱟᱭ ᱫᱟᱲᱮᱭᱟᱜ ᱠᱟᱱᱟ, ᱛᱮᱦᱮᱧ ᱟᱢ ᱪᱮᱫ ᱞᱮᱠᱟᱱᱤᱡ ᱛᱩᱞᱩᱡ ᱮᱢ ᱜᱟᱛᱮᱜ ᱠᱟᱱᱟ, ᱟᱢᱨᱮᱱ ᱜᱟᱛᱮ ᱚᱠᱚᱭᱮᱢ ᱵᱟᱪᱷᱟᱣ ᱠᱟᱫᱮᱭᱟ᱾ ᱱᱚᱣᱟ ᱫᱷᱟᱹᱨᱛᱤ ᱨᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱜᱟᱛᱮ ᱵᱟᱵᱚᱫ ᱨᱮᱵᱚᱱ ᱜᱟᱯᱟᱞ ᱢᱟᱨᱟᱣ ᱞᱮᱠᱷᱟᱡ, ᱜᱟᱛᱮᱜ ᱠᱟᱱ ᱜᱮᱭᱟ ᱠᱚ᱾ ᱢᱤᱫ ᱛᱮᱠᱚ ᱪᱟᱞᱟᱜ ᱠᱟᱱᱟ ᱥᱠᱩᱞ, ᱢᱤᱫ ᱛᱮᱠᱚ ᱪᱟᱞᱟᱜ ᱠᱟᱱᱟ ᱠᱚᱞᱮᱡᱽ, ᱢᱤᱫ ᱛᱮᱠᱚ ᱪᱟᱞᱟᱜ ᱠᱟᱱᱟ ᱠᱟᱹᱢᱤ ᱛᱮ, ᱢᱤᱫ ᱛᱮᱠᱚ ᱛᱟᱦᱮᱱ ᱠᱟᱱᱟ, ᱥᱮ ᱢᱤᱫ ᱛᱮ ᱡᱟᱦᱟᱸ ᱨᱮ ᱠᱟᱹᱢᱤ ᱛᱮᱦᱚᱸ ᱠᱚ ᱪᱟᱞᱟᱜ ᱠᱟᱱᱟ, ᱟᱨ ᱢᱤᱫ ᱛᱮ ᱡᱚᱛᱚ ᱠᱚ ᱠᱟᱹᱢᱤᱭᱮᱫᱟ᱾ ᱢᱮᱱᱠᱷᱟᱡ ᱢᱤᱫᱴᱮᱡ ᱜᱟᱛᱮᱣᱟᱜ ᱡᱤᱭᱚᱱ ᱨᱮ ᱡᱟᱦᱟᱸ ᱞᱮᱠᱟ ᱵᱤᱰᱟᱹᱣ ᱥᱮ ᱱᱚᱣᱟ ᱥᱟᱝᱥᱟᱨᱤᱠ ᱨᱮᱭᱟᱜ ᱡᱟᱦᱟᱸ ᱞᱮᱠᱟ ᱨᱩᱣᱟᱹ ᱦᱟᱹᱥᱩ ᱥᱮ ᱫᱩᱠ ᱛᱟᱠᱞᱤᱯ ᱦᱤᱡᱩᱜ ᱠᱟᱱ ᱠᱷᱟᱡ, ᱩᱱᱤ ᱟᱡ ᱨᱮᱱ ᱚᱠᱚᱭ ᱜᱟᱛᱮ ᱠᱟᱱᱟᱭ, ᱩᱱᱤ ᱫᱚ ᱩᱱᱤ ᱵᱟᱹᱜᱤ ᱠᱟᱛᱮ ᱮ ᱫᱟᱹᱲ ᱮᱫᱟ, ᱥᱮ ᱡᱟᱦᱟᱱᱟᱜ ᱡᱟᱹᱨᱩᱲ ᱯᱟᱲᱟᱣᱟᱭ ᱠᱟᱱᱟ, ᱩᱱ ᱡᱚᱠᱷᱚᱱ ᱩᱱᱤ ᱵᱟᱭ ᱜᱚᱲᱚᱣᱟᱭ ᱠᱟᱱᱟ᱾ ᱪᱮᱫᱟᱜ? ᱪᱮᱫᱟᱜ ᱛᱮ ᱢᱟᱱᱣᱟ ᱫᱚ ᱫᱷᱳᱠᱟ ᱫᱷᱟᱹᱲᱤ, ᱢᱟᱱᱣᱟ ᱫᱚ ᱮᱲᱮ ᱟᱨ ᱞᱩᱪᱟᱹ ᱞᱟᱢᱚᱴ ᱟᱨ ᱯᱷᱟᱹᱥᱤᱭᱟᱹᱨᱟ ᱠᱟᱹᱢᱤ ᱞᱟᱹᱜᱤᱫ ᱟᱹᱰᱤ ᱠᱚ ᱞᱟᱦᱟ ᱜᱮᱭᱟ᱾ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱟᱢ ᱪᱮᱫ ᱞᱮᱠᱟᱱᱤᱡ ᱛᱩᱞᱩᱡ ᱮᱢ ᱜᱟᱛᱮᱜ ᱠᱟᱱᱟ? ᱟᱨ ᱥᱟᱹᱨᱤ ᱜᱟᱛᱮ ᱫᱚᱭ ᱚᱠᱚᱭ ᱠᱟᱱᱟ? ᱦᱮᱸ, ᱜᱟᱛᱮᱜ ᱫᱚ ᱡᱟᱹᱨᱩᱲ ᱠᱟᱱ ᱜᱮᱭᱟ᱾ ᱦᱮᱸ, ᱢᱤᱞᱡᱩᱞ ᱛᱮ ᱛᱟᱦᱮᱸ ᱫᱚ ᱡᱟᱹᱨᱩᱲ ᱠᱟᱱ ᱜᱮᱭᱟ᱾ ᱢᱚᱡᱽ ᱨᱚᱲ ᱡᱟᱹᱨᱩᱲ ᱠᱟᱱᱟ, ᱢᱚᱡᱽ ᱜᱟᱞᱢᱟᱨᱟᱜ ᱡᱟᱹᱨᱩᱲ ᱠᱟᱱᱟ, ᱢᱚᱡᱽ ᱜᱚᱲᱚ ᱜᱚᱯᱚᱲᱚ ᱡᱟᱹᱨᱩᱲ ᱠᱟᱱᱟ, ᱢᱚᱡᱽ ᱜᱚᱲᱚ ᱜᱚᱯᱚᱲᱚ ᱡᱟᱹᱨᱩᱲ ᱠᱟᱱᱟ᱾ ᱢᱤᱫ ᱛᱮ ᱛᱟᱦᱮᱱ ᱟᱹᱰᱤ ᱡᱟᱹᱨᱩᱲ ᱜᱮᱭᱟ, ᱢᱤᱫ ᱛᱮ ᱥᱚᱸᱜᱮ ᱥᱚᱸᱜᱮ ᱛᱟᱦᱮᱱ ᱟᱹᱰᱤ ᱡᱟᱹᱨᱩᱲ ᱜᱮᱭᱟ᱾ ᱢᱮᱱᱠᱷᱟᱱ ᱛᱤᱦᱤᱧ ᱟᱢᱟᱜ ᱡᱤᱭᱚᱱ ᱨᱮ ᱚᱠᱚᱭ ᱜᱚᱲᱚᱜᱼᱟ, ᱚᱠᱚᱭ ᱢᱩᱥᱠᱤᱞ ᱠᱷᱚᱱ ᱟᱢᱮ ᱵᱟᱧᱪᱟᱣ ᱢᱮᱭᱟ, ᱟᱢᱮ ᱚᱣᱟᱨ ᱢᱮᱭᱟ, ᱩᱱᱤ ᱜᱟᱛᱮ ᱫᱚ ᱪᱮᱫ ᱞᱮᱠᱟᱱᱤᱡ ᱛᱮᱦᱮᱧ ᱟᱢᱮᱢ ᱵᱟᱪᱷᱟᱣ ᱠᱟᱫᱮᱭᱟ? ᱛᱮᱦᱮᱧ ᱱᱚᱣᱟ ᱯᱟᱴ ᱨᱮ ᱟᱵᱚ ᱵᱚᱱ ᱧᱟᱢ ᱫᱟ ᱟᱵᱨᱟᱦᱟᱢ ᱵᱟᱵᱚᱛ ᱨᱮ, ᱡᱚᱵ ᱵᱟᱵᱚᱛ ᱨᱮ ᱟᱨ ᱞᱟᱥᱟᱨ ᱵᱟᱵᱚᱛ ᱨᱮ ᱛᱮᱦᱮᱧ ᱵᱚᱱ ᱵᱟᱰᱟᱭ ᱠᱮᱫᱟ᱾ ᱱᱩᱠᱩ ᱫᱚ ᱤᱥᱥᱚᱨ ᱟᱠᱚᱨᱮᱱ ᱜᱟᱛᱮ ᱠᱚ ᱵᱟᱪᱷᱟᱣ ᱞᱮᱫᱮᱭᱟ ᱟᱨ ᱤᱥᱥᱚᱨ ᱦᱚᱸ ᱱᱩᱠᱩ ᱛᱩᱞᱩᱡ ᱮ ᱟᱹᱰᱤ ᱢᱚᱡᱽ ᱮ ᱜᱟᱛᱮ ᱞᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱦᱚᱸ ᱟᱵᱚᱣᱟᱜ ᱡᱤᱭᱚᱱ ᱞᱟᱹᱜᱤᱫ ᱮ ᱠᱚᱭᱚᱜ ᱦᱚᱨ ᱠᱟᱜᱼᱟ, ᱱᱩᱭ ᱤᱧ ᱛᱩᱞᱩᱡ ᱛᱤᱥ ᱮ ᱜᱟᱛᱮᱜᱼᱟ, ᱤᱧ ᱛᱩᱞᱩᱡ ᱜᱟᱛᱮ ᱞᱮᱠᱟ ᱛᱤᱥ ᱮ ᱛᱟᱦᱮᱱᱟ, ᱟᱨ ᱪᱮᱫ ᱞᱮᱠᱟ ᱜᱟᱛᱮ ᱨᱮᱭᱟᱜ ᱮ ᱵᱮᱵᱚᱦᱟᱨᱟ, ᱥᱮ ᱤᱧ ᱛᱩᱞᱩᱡ ᱛᱤᱥ ᱮ ᱜᱟᱛᱮᱜᱼᱟ, ᱟᱨ ᱪᱮᱫ ᱞᱮᱠᱟᱛᱮ ᱱᱩᱭ ᱤᱧ ᱨᱮᱱ ᱜᱟᱛᱮ ᱦᱩᱭᱩᱜᱼᱟ, ᱟᱢᱟᱜ ᱠᱚᱭᱚᱜ ᱦᱚᱨ ᱨᱮ ᱢᱮᱱᱟᱭᱟ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱥᱮᱡ ᱟᱹᱰᱤ ᱯᱚᱭᱥᱟ ᱵᱟᱞᱟ ᱛᱩᱞᱩᱡ ᱟᱢᱮᱢ ᱜᱟᱛᱮᱜ ᱠᱟᱱ, ᱯᱟᱥᱮᱡ ᱜᱟᱹᱰᱤ ᱜᱷᱚᱲᱟ ᱢᱮᱱᱟᱜ ᱠᱚᱛᱟ, ᱯᱟᱥᱮᱡ ᱟᱹᱰᱤ ᱠᱤᱥᱟᱹᱬ ᱜᱮᱭᱟ ᱩᱱᱤ ᱛᱩᱞᱩᱡ ᱟᱢᱮᱢ ᱜᱟᱛᱮᱜ ᱠᱟᱱ, ᱯᱟᱥᱮᱡ ᱟᱭᱢᱟ ᱡᱚᱢ ᱧᱩ ᱢᱮᱱᱟᱜ ᱛᱟᱭᱟ, ᱟᱹᱰᱤ ᱢᱚᱡᱽ ᱚᱲᱟᱜ ᱫᱩᱣᱟᱹᱨ ᱢᱮᱱᱟᱜ ᱛᱟᱭᱟ, ᱩᱱᱤ ᱛᱩᱞᱩᱡ ᱮᱢ ᱜᱟᱛᱮᱜ ᱠᱟᱱ, ᱩᱱᱤ ᱫᱚ ᱢᱤᱫ ᱫᱤᱱ ᱟᱢᱮ ᱵᱟᱹᱜᱤ ᱫᱟᱲᱮᱭᱟᱢᱟ᱾ ᱩᱱᱤ ᱫᱚ ᱟᱢ ᱢᱩᱥᱠᱤᱞ ᱠᱷᱚᱡ ᱵᱟᱭ ᱚᱣᱟᱨ ᱫᱟᱲᱮᱭᱟᱢᱟ᱾ ᱩᱱᱤ ᱫᱚ ᱟᱢᱟᱜ ᱡᱤᱭᱚᱱ ᱨᱮᱭᱟᱜ ᱚᱠᱟ ᱛᱟᱠᱞᱤᱯ ᱠᱟᱱ, ᱟᱢᱟᱜ ᱡᱤᱭᱚᱱ ᱨᱮᱭᱟᱜ ᱚᱠᱟ ᱵᱤᱰᱟᱹᱣ ᱠᱟᱱ, ᱟᱢᱟᱜ ᱡᱤᱭᱚᱱ ᱨᱮᱭᱟᱜ ᱚᱠᱟ ᱢᱩᱥᱠᱤᱞᱟᱜ ᱠᱟᱱ, ᱚᱱᱟ ᱠᱷᱚᱡ ᱟᱢ ᱫᱚ ᱵᱟᱭ ᱚᱣᱟᱨ ᱫᱟᱲᱮᱭᱟᱢᱟ᱾ ᱦᱮᱸ, ᱜᱟᱛᱮᱜ ᱟᱢ, ᱵᱟᱥ ᱤᱱᱟᱹᱜ ᱜᱮ ᱦᱩᱭᱩᱜᱼᱟ᱾ ᱚᱱᱟ ᱤᱭᱟᱹᱛᱮ ᱛᱮᱦᱮᱧᱟᱜ ᱱᱚᱣᱟ ᱯᱟᱴ ᱠᱷᱚᱡ ᱟᱵᱚ ᱥᱤᱠᱷᱟᱹᱣᱱᱟ ᱵᱚᱱ ᱧᱟᱢ ᱮᱫᱟ, ᱱᱩᱠᱩ ᱤᱥᱥᱚᱨ ᱨᱮᱱ ᱜᱩᱛᱤ, ᱱᱩᱠᱩ ᱯᱮ ᱦᱚᱲ ᱤᱥᱥᱚᱨ ᱛᱩᱞᱩᱡ ᱪᱮᱫ ᱞᱮᱠᱟ ᱠᱚ ᱜᱟᱛᱮᱭᱮᱱᱟ ᱟᱨ ᱟᱠᱚᱣᱟᱜ ᱡᱤᱭᱚᱱ ᱨᱮ ᱟᱹᱰᱤ ᱦᱟᱦᱟᱲᱟ ᱠᱟᱹᱢᱤ ᱠᱚᱠᱚ ᱧᱮᱞ ᱠᱮᱫᱟ᱾ ᱛᱮᱦᱮᱧ ᱟᱢ, ᱤᱧ, ᱟᱵᱚ ᱡᱚᱛᱚ ᱠᱚᱦᱚᱸ ᱱᱚᱣᱟ ᱥᱤᱠᱷᱟᱹᱣᱱᱟ ᱵᱚᱱ ᱧᱟᱢ ᱮᱫᱟ, ᱟᱵᱚᱨᱮᱱ ᱜᱟᱛᱮ, ᱥᱟᱹᱨᱤ ᱜᱟᱛᱮ ᱫᱚ ᱤᱥᱥᱚᱨ ᱜᱮ ᱦᱩᱭ ᱫᱟᱲᱮᱭᱟᱜᱼᱟ᱾ ᱚᱱᱟ ᱤᱭᱟᱹᱛᱮ ᱛᱮᱦᱮᱧ ᱠᱩᱨᱩᱢᱩᱴᱩᱭ ᱢᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱱᱟ ᱵᱟᱹᱲᱤᱡᱟᱜ ᱠᱟᱹᱢᱤ ᱠᱷᱚᱡ, ᱚᱱᱟ ᱵᱟᱹᱲᱤᱡᱟᱜ ᱨᱚᱲ ᱠᱷᱚᱡ, ᱚᱱᱟ ᱵᱟᱹᱲᱤᱡᱟᱜ ᱥᱚᱝᱜᱚᱛᱤ ᱠᱷᱚᱡ, ᱚᱱᱟ ᱵᱟᱹᱲᱤᱡ ᱪᱟᱹᱞᱤ ᱪᱚᱞᱚᱱ ᱠᱷᱚᱡ, ᱚᱱᱟ ᱵᱟᱹᱲᱤᱡ ᱵᱮᱵᱚᱦᱟᱨ ᱠᱷᱚᱡ ᱛᱮᱦᱮᱧ ᱩᱰᱩᱝ ᱠᱟᱛᱮ, ᱚᱱᱟ ᱠᱷᱚᱡ ᱨᱟᱠᱟᱵ ᱠᱟᱛᱮ, ᱚᱱᱟ ᱠᱷᱚᱡ ᱚᱪᱚᱜ ᱠᱟᱛᱮ ᱤᱥᱥᱚᱨ ᱟᱢᱨᱮᱱ ᱜᱟᱛᱮ ᱵᱟᱪᱷᱟᱣᱮᱢ ᱟᱨ ᱤᱥᱥᱚᱨᱟᱜ ᱛᱤ ᱟᱢ ᱥᱟᱵ ᱢᱮ᱾ ᱟᱨ ᱱᱚᱣᱟ ᱜᱷᱟᱨᱚᱸᱡᱽ ᱡᱤᱭᱚᱱ, ᱟᱢᱟᱜ ᱠᱟᱹᱢᱤ ᱡᱤᱭᱚᱱ, ᱟᱢᱟᱜ ᱱᱚᱣᱟ ᱫᱷᱟᱹᱨᱛᱤ ᱛᱟᱲᱟᱢ ᱡᱤᱭᱚᱱ ᱢᱚᱡᱽ ᱛᱮ ᱞᱟᱦᱟᱭ ᱛᱟᱢ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱚᱛᱚ ᱵᱟᱹᱲᱤᱡᱟᱜ ᱠᱚ ᱠᱷᱚᱡ ᱥᱟᱦᱟ ᱠᱟᱛᱮ, ᱵᱷᱮᱜᱟᱨ ᱠᱟᱛᱮ, ᱩᱱᱤ ᱤᱥᱥᱚᱨ ᱟᱢᱨᱮᱱ ᱜᱟᱛᱮ ᱵᱟᱪᱷᱟᱣᱮᱢ ᱟᱨ ᱡᱤᱛᱟᱹᱣ ᱧᱟᱢ ᱢᱮ᱾ ᱟᱨ ᱢᱤᱫᱴᱤᱡ ᱢᱟᱨᱥᱟᱞ ᱨᱮᱱᱟᱜ ᱡᱤᱭᱚᱱ ᱡᱮᱢᱚᱱ ᱦᱩᱭᱩᱜ ᱛᱟᱢ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱱᱚᱣᱟ ᱠᱟᱛᱷᱟ ᱟᱢᱮᱢ ᱟᱸᱡᱚᱢ ᱠᱟᱜᱼᱟ ᱟᱨ ᱟᱢᱟᱜ ᱢᱚᱱ ᱚᱱᱛᱚᱨ ᱨᱮᱢ ᱫᱚᱦᱚ ᱟᱠᱟᱫ ᱛᱮ ᱟᱯᱮ ᱡᱚᱛᱚ ᱠᱚ ᱤᱥᱥᱚᱨᱮ ᱜᱚᱲᱚ ᱟᱨᱮ ᱵᱷᱚᱨ ᱯᱮ ᱢᱟ ᱟᱨᱮ ᱫᱟᱭᱟ ᱟᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ, ᱟᱵᱚᱨᱮᱱ ᱥᱟᱹᱨᱤ ᱜᱟᱛᱮ ᱫᱚ ᱤᱥᱥᱚᱨ ᱜᱮ ᱦᱩᱭ ᱫᱟᱲᱮᱭᱟᱜᱼᱟ᱾ ᱩᱱᱤ ᱫᱚ ᱡᱚᱛᱚᱣᱟᱜ ᱠᱷᱚᱡ ᱟᱢᱮ ᱵᱟᱧᱪᱟᱣ ᱢᱮᱭᱟ᱾ ᱱᱩᱠᱩ ᱤᱥᱥᱚᱨ ᱨᱮᱱ ᱜᱩᱛᱤ ᱚᱠᱚᱭ ᱫᱚ ᱚᱠᱟ ᱫᱚ ᱛᱮᱦᱮᱧ ᱱᱚᱣᱟ ᱯᱟᱴ ᱠᱷᱚᱡ ᱵᱚᱱ ᱯᱟᱲᱦᱟᱣ ᱠᱮᱫ ᱟᱨ ᱵᱚᱱ ᱟᱸᱡᱚᱢ ᱠᱮᱫ, ᱱᱩᱠᱩ ᱪᱮᱫ ᱞᱮᱠᱟ ᱟᱠᱚᱨᱮᱱ ᱜᱟᱛᱮ ᱫᱚ ᱤᱥᱚᱨ ᱠᱚ ᱢᱮᱛᱟᱣᱫᱮ ᱛᱟᱦᱮᱸᱫ, ᱤᱥᱚᱨ ᱦᱚᱸ ᱟᱡ ᱨᱮᱱ ᱜᱟᱛᱮ ᱢᱮᱱᱛᱮ ᱱᱩᱠᱩᱭ ᱵᱟᱪᱷᱟᱣ ᱞᱮᱫ ᱠᱚᱣᱟ᱾ ᱟᱫᱚ ᱚᱱᱠᱟ ᱜᱮ ᱟᱵᱚᱣᱟᱜ ᱡᱤᱭᱚᱱ ᱨᱮᱦᱚᱸ ᱛᱮᱦᱮᱧ ᱤᱥᱚᱨ ᱠᱚᱭᱚᱜ ᱦᱚᱨ ᱨᱮ ᱢᱮᱱᱟᱭᱟ, ᱟᱢ ᱫᱚ ᱛᱤᱥ ᱩᱱᱤ ᱛᱩᱞᱩᱡ ᱮᱢ ᱜᱟᱛᱮᱜᱼᱟ? ᱚᱱᱟ ᱤᱭᱟᱹᱛᱮ ᱟᱢ ᱪᱮᱫ ᱠᱚᱢ ᱦᱩᱫᱤᱥ ᱵᱟᱲᱟᱭᱮᱫᱟ, ᱚᱱᱟ ᱠᱚ, ᱚᱱᱟ ᱵᱟᱹᱲᱤᱡ ᱵᱟᱹᱲᱤᱡ ᱦᱩᱫᱤᱥ ᱠᱷᱚᱡ ᱚᱪᱚᱜᱚᱜ ᱢᱮ ᱟᱨ ᱥᱟᱹᱨᱤ ᱜᱟᱛᱮ ᱫᱚ ᱤᱥᱚᱨ ᱵᱟᱪᱷᱟᱣᱮᱢ ᱟᱢ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱱᱚᱣᱟ ᱴᱤᱢ ᱨᱮ ᱟᱭᱢᱟ ᱩᱛᱟᱹᱨ ᱯᱚᱨᱤᱵᱟᱨ, ᱟᱯᱮ ᱟᱭᱢᱟ ᱜᱷᱟᱨᱚᱸᱡᱽ ᱯᱮ ᱡᱚᱲᱟᱣ ᱠᱟᱱᱟ᱾ ᱚᱱᱟ ᱤᱭᱟᱹᱛᱮ ᱟᱞᱮᱭᱟᱜ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱡᱩᱫᱤ ᱟᱢ ᱱᱚᱣᱟ ᱵᱷᱤᱰᱤᱭᱳ ᱯᱟᱹᱦᱤᱞ ᱫᱚᱢᱮᱢ ᱧᱮᱞ ᱮᱫᱟ ᱟᱨ ᱱᱚᱣᱟ ᱴᱤᱢ ᱵᱟᱵᱚᱫ ᱨᱮ ᱱᱚᱜᱼᱚᱭ ᱟᱢᱮᱢ ᱟᱸᱡᱚᱢᱮᱫ ᱠᱟᱱ, ᱱᱚᱜᱼᱚᱭ ᱨᱚᱲᱚᱜᱚᱜ ᱠᱟᱱ ᱢᱤᱫ ᱵᱟᱨ ᱠᱟᱛᱷᱟ ᱠᱚ, ᱱᱚᱣᱟ ᱫᱚ ᱠᱚᱭᱡᱚᱝ ᱴᱤᱢ ᱠᱟᱱᱟ ᱢᱮᱱᱛᱮ, ᱡᱩᱫᱤ ᱵᱟᱢ ᱥᱮᱞᱮᱫ ᱠᱟᱱ ᱠᱷᱟᱡ, ᱱᱚᱜᱼᱚᱭ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠᱚ ᱢᱮ ᱟᱨ ᱵᱟᱰᱟᱭ ᱢᱮ ᱪᱮᱫ ᱞᱮᱠᱟ ᱥᱮᱞᱮᱫᱚᱜ ᱦᱩᱭᱩᱜ ᱠᱟᱱᱟ᱾ ᱡᱩᱫᱤ ᱟᱢᱮᱢ ᱥᱮᱞᱮᱫᱚᱜ ᱠᱟᱱ ᱠᱷᱟᱡ ᱱᱚᱣᱟ ᱠᱚᱭᱡᱚᱝ ᱨᱮ, ᱚᱠᱟ ᱫᱚ ᱱᱚᱣᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱ ᱱᱚᱣᱟ ᱴᱤᱢ ᱨᱮ, ᱚᱱᱟᱨᱮ ᱟᱢᱟᱜ ᱡᱚᱛᱚ ᱱᱮᱦᱚᱨ ᱠᱚ ᱞᱟᱜᱟᱛᱟᱨ ᱠᱚᱭᱡᱚᱝ ᱦᱩᱭᱩᱜᱼᱟ ᱟᱨ ᱞᱮ ᱥᱮᱞᱮᱫᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱟᱯᱮ ᱡᱚᱛᱚ ᱠᱚ ᱟᱹᱰᱤ ᱨᱟᱹᱥᱠᱟᱹ ᱛᱮ ᱛᱟᱦᱮᱱ ᱯᱮ, ᱤᱥᱥᱚᱨ ᱫᱮᱣᱟ ᱥᱮᱣᱟ ᱨᱮ ᱛᱟᱦᱮᱱ ᱯᱮ ᱟᱨ ᱤᱥᱥᱚᱨ ᱛᱩᱞᱩᱡ ᱜᱟᱛᱮᱜ ᱯᱮ᱾ ᱢᱟ ᱤᱧ ᱟᱨ ᱟᱞᱮᱭᱟᱜ ᱱᱚᱣᱟ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱥᱤ ᱠᱤ᱾